ᱟᱞᱮ ᱟᱹᱛᱩ ᱧᱩᱛᱩᱢ ᱫᱚ ᱦᱩᱭᱩᱜ ᱠᱟᱱᱟ ᱪᱮᱛᱟᱱ ᱠᱟᱹᱝᱠᱤ᱾ ᱡᱟᱹᱱᱩᱢ ᱜᱷᱩᱴᱩ ᱫᱚ ᱱᱟᱦᱟᱜ ᱡᱟᱶᱟᱭ ᱚᱲᱟᱜ ᱪᱮ ᱡᱟᱱᱟᱢ ᱚᱲᱟᱜ? ᱟᱹᱛᱩ ᱫᱚ? ᱢᱟᱨᱟᱝ ᱠᱟᱹᱱᱰᱩᱢ᱾ ᱪᱮᱫ ᱠᱚᱵᱤᱱ ᱪᱤᱠᱟᱹᱭᱟ? PG first year. ᱚᱠᱟ ᱨᱮᱵᱤᱱ ᱠᱚᱨᱟᱣᱮᱫᱼᱟ? ᱵᱟᱨᱤᱯᱟᱫᱟ ᱤᱭᱩᱱᱤᱵᱷᱟᱨᱥᱤᱴᱤ᱾ ᱥᱳᱱᱟᱞᱤ ᱦᱟᱸᱥᱫᱟ, ᱟᱹᱛᱩ ᱛᱟᱹᱞᱤᱧ ᱨᱤᱡᱟᱹᱜᱚᱰᱟ᱾ ᱟᱹᱞᱤᱧᱟᱜ ᱧᱩᱛᱩᱢ ᱫᱚ ᱥᱩᱪᱤᱛᱟ ᱵᱟᱥᱠᱮ, ᱟᱹᱞᱤᱧ ᱫᱚ ᱡᱳᱫᱷᱯᱩᱨ ᱠᱷᱚᱱ ᱞᱤᱧ ᱦᱮᱡ ᱟᱠᱟᱱᱟ᱾ ᱚᱱᱟ ᱪᱮᱠᱟ ᱵᱷᱩᱢᱤᱠᱚᱢᱯᱚ ᱞᱮᱠᱟ ᱵᱤᱱ ᱞᱩᱦᱩᱠ ᱠᱮᱜᱼᱟ ᱵᱟᱝ ᱪᱮ? ᱦᱮᱞᱳ, ᱯᱳᱭᱞᱳ ᱨᱮ ᱥᱟᱱᱟᱢ ᱠᱚᱜᱮ ᱡᱚᱦᱟᱨ᱾ ᱤᱧ ᱡᱚᱢᱩᱱᱟ ᱢᱟᱨᱰᱤ᱾ ᱟᱨ ᱛᱮᱦᱮᱧ ᱫᱚ ᱱᱟᱜ ᱚᱱᱮ ᱦᱚᱞᱟ ᱵᱚᱱ ᱦᱮᱡ ᱥᱮᱴᱮᱨ ᱞᱮᱱ ᱰᱩᱝᱨᱤ ᱯᱟᱛᱟ ᱨᱮ᱾ ᱛᱮᱦᱮᱧ ᱦᱚᱸ ᱱᱟᱜ ᱚᱸᱰᱮ ᱜᱮ ᱥᱟᱨᱮᱡ ᱵᱟᱨᱮᱡ ᱢᱮᱱᱟᱜᱼᱟ᱾ ᱟᱫᱚ ᱛᱮᱦᱮᱧ ᱫᱚ ᱱᱟᱜ ᱞᱟᱜᱽᱬᱮ ᱮᱱᱮᱡ, ᱚᱱᱟ ᱥᱟᱶᱛᱮ ᱟᱹᱰᱤᱜᱟᱱ ᱟᱭᱢᱟ ᱟᱭᱢᱟ ᱯᱟᱨᱟᱵᱽ ᱢᱮᱱᱟᱜᱼᱟ, ᱰᱨᱮᱥᱤᱝ ᱴᱮᱵᱩᱞ ᱠᱚ, ᱠᱟᱸᱥᱟ ᱞᱚᱴᱟ ᱠᱚ ᱢᱮᱱᱟᱜᱼᱟ᱾ ᱟᱫᱚ ᱚᱱᱟ ᱠᱚᱜᱮ ᱵᱚᱱ ᱧᱮᱞ ᱥᱟᱸᱜᱮᱭᱟ, ᱚᱠᱚᱭ ᱠᱚᱠᱚ ᱯᱨᱟᱭᱤᱡᱽ ᱨᱮᱱ ᱠᱚ ᱦᱚᱠᱫᱟᱨᱚᱜ ᱠᱟᱱᱟ᱾ ᱫᱮᱞᱟ ᱵᱚᱱ ᱧᱮᱞ ᱞᱮᱠᱚ ᱜᱮ ᱛᱚᱵᱮ᱾ ᱥᱤᱯᱤᱧ ᱞᱟᱝ ᱞᱟᱝ ᱧᱤᱫᱟᱹᱢ ᱡᱷᱤᱡ ᱟᱠᱟᱫ, ᱡᱤᱞᱮᱢ ᱩᱛᱩᱭ ᱟᱢ ᱫᱚᱢ ᱡᱟᱹᱯᱤᱫ ᱟᱠᱟᱫ᱾ ᱥᱤᱯᱤᱧ ᱞᱟᱝ ᱞᱟᱝ ᱧᱤᱫᱟᱹᱢ ᱡᱷᱤᱡ ᱟᱠᱟᱫ, ᱡᱤᱞᱮᱢ ᱩᱛᱩᱭ ᱟᱢ ᱫᱚᱢ ᱡᱟᱹᱯᱤᱫ ᱟᱠᱟᱫ᱾ ᱫᱟᱠᱟ ᱴᱩᱠᱩᱡ ᱵᱟᱢ ᱫᱟᱯᱟᱞ ᱟᱠᱟᱫ, ᱩᱛᱩ ᱪᱮᱞᱟᱝ ᱦᱚᱸᱢ ᱚᱴᱟᱜ ᱟᱠᱟᱫ᱾ ᱛᱚᱞᱟ ᱥᱮᱛᱟ ᱠᱚ ᱪᱟᱴᱚ ᱛᱟᱢᱟ ᱫᱟᱠᱟ ᱴᱩᱠᱩᱡ ᱱᱟ᱾ ᱮ ᱯᱤᱱ ᱯᱤᱱ ᱦᱤᱞᱤᱭᱟ, ᱩᱛᱩ ᱪᱮᱞᱟᱝ ᱠᱚ ᱡᱟᱞ ᱯᱷᱟᱨᱪᱟᱭ ᱯᱚᱨᱮᱢ ᱵᱩᱡᱷᱟᱹᱣ ᱱᱟ᱾ ᱫᱟᱫᱟ ᱠᱟᱹᱢᱤ ᱜᱮ ᱵᱟᱨᱮ ᱵᱟᱨᱮ ᱯᱷᱳᱱᱟᱹᱧᱟ, ᱪᱮᱱᱱᱟᱭ ᱠᱷᱚᱱ ᱫᱤᱱ ᱜᱮ ᱦᱤᱡᱩᱜ ᱮ ᱢᱮᱛᱟᱹᱧᱟ᱾ ᱫᱟᱫᱟ ᱠᱟᱹᱢᱤ ᱜᱮ ᱵᱟᱨᱮ ᱵᱟᱨᱮ ᱯᱷᱳᱱᱟᱹᱧᱟ, ᱪᱮᱱᱱᱟᱭ ᱠᱷᱚᱱ ᱫᱤᱱ ᱜᱮ ᱦᱤᱡᱩᱜ ᱮ ᱢᱮᱛᱟᱹᱧᱟ᱾ ᱦᱟᱺᱰᱤ ᱴᱩᱠᱩᱡ ᱤᱧ ᱥᱚᱲᱚᱢ ᱟᱠᱟᱫ, ᱪᱟᱨ ᱦᱟᱺᱰᱤ ᱦᱚᱸᱧ ᱫᱟᱞ ᱟᱠᱟᱫ᱾ ᱵᱚᱞᱚ ᱦᱤᱡᱩᱜ ᱢᱮ ᱚᱲᱟᱜ ᱵᱷᱤᱛᱨᱤ ᱵᱚᱸᱜᱟ ᱡᱤᱞ ᱞᱮᱠᱟ᱾ ᱪᱤᱞᱤ ᱦᱚᱸ ᱵᱟᱝᱠᱚ ᱜᱟᱱᱚᱜᱼᱟ, ᱫᱟᱫᱟ ᱛᱟᱢᱟᱜ ᱵᱷᱟᱠᱨᱤ ᱫᱚ ᱟᱴᱚᱢ ᱜᱟᱱᱚᱜᱼᱟ᱾ ᱢᱚᱪᱟ ᱠᱚ᱾ ᱚᱲᱟᱜ ᱵᱷᱤᱛᱤᱨ ᱨᱮ ᱠᱟᱛᱷᱟ ᱠᱟᱱ, ᱪᱤᱞᱤ ᱦᱚᱸ ᱵᱟᱝᱠᱚ ᱟᱸᱡᱚᱢ ᱞᱟ᱾ ᱥᱟᱰᱮᱭᱟᱜ ᱫᱚ ᱥᱟᱰᱮ ᱜᱮᱭᱟ, ᱪᱤᱠᱟᱹᱢ ᱟᱠᱚᱴᱟ? ᱫᱟᱫᱟ ᱛᱟᱢᱤᱧ ᱵᱚᱠᱚᱢᱮᱭᱟ, ᱜᱚᱦᱚᱲ ᱵᱷᱤᱲᱟᱹᱣ ᱢᱮ, ᱠᱟᱴ ᱥᱤᱞᱯᱤᱧ ᱦᱩᱨ ᱠᱟᱲᱟᱜ ᱢᱮ᱾ ᱡᱷᱟᱨ ᱦᱟᱺᱰᱤ ᱛᱮᱢ ᱵᱩᱞ ᱠᱤᱫᱤᱧᱟ, ᱚᱲᱟᱜ ᱵᱚᱸᱜᱟᱭ ᱵᱷᱟᱹᱜᱤ ᱜᱮᱭᱟ᱾ ᱫᱤᱱ ᱫᱤᱱ ᱜᱮ ᱮᱢᱟᱹᱧ ᱢᱮ, ᱜᱚᱲᱟ ᱵᱚᱸᱜᱟ ᱦᱚᱸᱭ ᱨᱟᱹᱜᱤ ᱜᱮᱭᱟ᱾ ᱢᱤᱫ ᱵᱟᱨ ᱫᱷᱟᱣ, ᱯᱮ ᱯᱩᱱ ᱫᱷᱟᱣ, ᱢᱚᱱ ᱠᱩᱥᱤᱧ ᱮᱢᱟᱦᱟᱢ ᱜᱮ᱾ ᱴᱩᱠᱩᱡ ᱠᱚᱫᱚ ᱢᱮ, ᱪᱮᱞᱟᱝ ᱯᱟᱹᱞᱴᱤ ᱢᱮ, ᱦᱟᱺᱰᱤ ᱢᱮᱨᱟ ᱦᱚᱸ ᱞᱚᱯᱚᱨ ᱜᱚᱫ ᱢᱮ᱾ ᱡᱚᱢ ᱨᱮ ᱵᱟᱝᱤᱧ ᱫᱚᱭᱚᱜᱼᱟ, ᱛᱤᱥ ᱦᱚᱸ ᱵᱟᱝᱤᱧ ᱛᱷᱚᱭᱚᱜᱼᱟ᱾ ᱨᱮᱸᱜᱮᱡ ᱡᱟᱞᱟᱧ ᱵᱩᱡᱽ ᱛᱟᱢᱟ, ᱟᱥᱟᱧ ᱯᱩᱨᱚᱱ ᱛᱟᱢ᱾ ᱮ ᱯᱷᱤᱱ ᱯᱷᱤᱱ ᱦᱤᱞᱤᱭᱟ, ᱫᱟᱫᱟ ᱛᱤᱧᱟᱜ ᱵᱷᱟᱜᱽ ᱨᱮᱫᱚ ᱤᱧᱜᱤᱧ ᱢᱟᱹᱞᱤᱠᱚ᱾ ᱥᱤᱞᱯᱤᱧ ᱞᱟᱝ ᱞᱟᱝ ᱧᱤᱫᱟᱹᱢ ᱡᱷᱤᱡ ᱠᱟᱜ, ᱡᱤᱞᱮᱢ ᱩᱛᱩᱭ ᱟᱢ ᱫᱚᱢ ᱡᱟᱹᱯᱤᱫ ᱠᱟᱜ᱾ ᱥᱤᱞᱯᱤᱧ ᱞᱟᱝ ᱞᱟᱝ ᱧᱤᱫᱟᱹᱢ ᱡᱷᱤᱡ ᱠᱟᱜ, ᱡᱤᱞᱮᱢ ᱩᱛᱩᱭ ᱟᱢ ᱫᱚᱢ ᱡᱟᱹᱯᱤᱫ ᱠᱟᱜ᱾ ᱫᱟᱠᱟ ᱴᱩᱠᱩᱡ ᱵᱟᱢ ᱫᱟᱯᱟᱞ ᱠᱟᱜ, ᱩᱛᱩ ᱪᱮᱞᱟᱝ ᱦᱚᱸᱢ ᱚᱴᱟᱜ ᱠᱟᱜ᱾ ᱛᱚᱞᱟ ᱥᱮᱛᱟ ᱠᱚ ᱪᱟᱴᱚᱜ ᱛᱟᱢᱟ ᱫᱟᱠᱟ ᱴᱩᱠᱩᱡ ᱱᱟ᱾ ᱮ ᱯᱷᱤᱱ ᱯᱷᱤᱱ ᱦᱤᱞᱤᱭᱟ, ᱩᱛᱩ ᱪᱮᱞᱟᱝ ᱠᱚ ᱡᱟᱞ ᱯᱷᱟᱨᱪᱟᱭ ᱯᱚᱨᱮᱢ ᱵᱩᱡᱷᱟᱹᱣ ᱱᱟ᱾ ᱪᱤᱞᱤ ᱦᱚᱸ ᱵᱟᱝᱠᱚ ᱜᱟᱱᱚᱜᱼᱟ, ᱫᱟᱫᱟ ᱛᱟᱢᱟᱜ ᱵᱷᱟᱜᱽ ᱨᱮᱫᱚ ᱟᱢᱜᱮᱢ ᱜᱟᱱᱚᱜᱼᱟ᱾ ᱞᱟᱹᱭ ᱜᱚᱫ ᱢᱮ ᱢᱟᱥᱮ ᱢᱟᱹᱭ ᱡᱚᱞᱫᱤ ᱡᱚᱞᱫᱤ᱾ ᱨᱮᱵᱮᱱᱟᱢ ᱥᱮ ᱵᱟᱝᱟ, ᱨᱮᱵᱮᱱᱟᱢ ᱥᱮ ᱵᱟᱝᱟ ᱤᱧ ᱴᱷᱮᱱ ᱥᱟᱫᱤ? ᱮᱱᱮᱡ ᱟᱠᱷᱲᱟ ᱨᱤᱱᱤᱡ ᱤᱧ ᱫᱚ ᱵᱟᱪᱷᱟ, ᱟᱞᱚᱢ ᱟᱹᱛᱠᱤᱨᱤᱧᱟ ᱜᱟᱡᱟᱲ ᱜᱟᱡᱟᱲ᱾ ᱮᱱᱮᱡ ᱟᱠᱷᱲᱟ ᱨᱤᱱᱤᱡ ᱤᱧ ᱫᱚ ᱵᱟᱪᱷᱟ, ᱟᱞᱚᱢ ᱟᱹᱛᱠᱤᱨᱤᱧᱟ ᱜᱟᱡᱟᱲ ᱜᱟᱡᱟᱲ᱾ ᱧᱩᱛᱩᱢ ᱛᱟᱦᱮᱱ ᱵᱟᱝᱠᱷᱟᱱ, ᱧᱩᱛᱩᱢ ᱛᱟᱦᱮᱱ ᱵᱟᱝᱠᱷᱟᱱ ᱜᱤᱫᱤ ᱯᱟᱪᱷᱟᱲ᱾ ᱧᱩᱛᱩᱢ ᱛᱟᱦᱮᱱ ᱵᱟᱝᱠᱷᱟᱱ, ᱧᱩᱛᱩᱢ ᱛᱟᱦᱮᱱ ᱵᱟᱝᱠᱷᱟᱱ ᱥᱚᱦᱚᱨ ᱵᱟᱡᱟᱨ᱾ ᱦᱟᱥᱟ ᱯᱩᱨᱫᱷᱩᱞ ᱨᱤᱱᱤᱡ ᱤᱧ ᱫᱚ ᱨᱟᱭᱛᱟᱨ, ᱵᱟᱹᱱᱩᱜ ᱛᱤᱧᱟ ᱢᱚᱱᱮ ᱨᱮ ᱛᱷᱟᱨ ᱛᱷᱟᱨᱟ᱾ ᱦᱟᱥᱟ ᱯᱩᱨᱫᱷᱩᱞ ᱨᱤᱱᱤᱡ ᱤᱧ ᱫᱚ ᱨᱟᱭᱛᱟᱨ, ᱵᱟᱹᱱᱩᱜ ᱛᱤᱧᱟ ᱢᱚᱱᱮ ᱨᱮ ᱛᱷᱟᱨ ᱛᱷᱟᱨᱟ᱾ ᱟᱹᱛᱠᱤᱨ ᱢᱤᱭᱟᱹᱧ ᱤᱢᱟᱹᱭ, ᱟᱹᱛᱠᱤᱨ ᱢᱤᱭᱟᱹᱧ ᱤᱢᱟᱹᱭ ᱦᱟᱰᱟᱨ ᱦᱟᱰᱟᱨ᱾ ᱵᱟᱹᱱᱩᱜ ᱛᱤᱧᱟ ᱮᱢᱟᱹᱭ, ᱵᱟᱹᱱᱩᱜ ᱛᱤᱧᱟ ᱢᱚᱱᱮ ᱨᱮ ᱛᱷᱟᱨ ᱛᱷᱟᱨᱟ᱾ ᱢᱟᱰᱮᱨ ᱮᱱᱮᱡ ᱨᱤᱱᱤᱡ ᱤᱧ ᱫᱚ ᱞᱤᱰᱟᱨ, ᱵᱟᱹᱱᱩᱜ ᱛᱤᱧᱟ ᱟᱞᱮ ᱟᱹᱛᱩ ᱧᱩᱛᱩᱢ ᱫᱚ ᱦᱩᱭᱩᱜ ᱠᱟᱱᱟ ᱪᱮᱛᱟᱱ ᱠᱟᱹᱝᱠᱤ, ᱟᱨ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱢᱟᱱᱤᱱᱤ ᱴᱩᱰᱩ ᱟᱨ ᱵᱟᱝ, ᱨᱩᱯᱟᱞᱤ ᱴᱩᱰᱩ, ᱟᱨ ᱟᱹᱞᱤᱧ ᱫᱚ graduation second year. Second year, ᱟᱹᱰᱤ ᱱᱟᱯᱟᱭ ᱠᱟᱛᱷᱟ ᱠᱟᱱᱟ᱾ ᱱᱚᱣᱟ ᱟᱠᱷᱲᱟ ᱨᱮ ᱟᱹᱵᱤᱱ ᱢᱟ ᱛᱤᱥ ᱦᱚᱸ ᱵᱟᱹᱵᱤᱱ ᱦᱮᱡ ᱞᱮᱱᱟ, ᱱᱤᱭᱟᱹ ᱫᱷᱟᱣ ᱵᱤᱱ ᱦᱮᱡ ᱟᱠᱟᱱᱟ, ᱟᱹᱵᱤᱱ ᱚᱠᱟ ᱞᱮᱠᱟ ᱵᱤᱱ ᱵᱩᱡᱷᱟᱹᱣ ᱠᱮᱫᱟ ᱱᱚᱣᱟ ᱟᱠᱷᱲᱟ ᱨᱮ? ᱦᱚᱸ, ᱱᱤᱭᱟᱹ ᱫᱷᱟᱣ ᱦᱮᱡ ᱠᱟᱛᱮ ᱟᱹᱰᱤ ᱵᱮᱥ ᱜᱮᱞᱤᱧ ᱵᱩᱡᱷᱟᱹᱣ ᱠᱮᱫᱟ᱾ ᱪᱮᱫ ᱨᱮ ᱠᱚᱢ ᱵᱤᱱ ᱵᱩᱡᱷᱟᱹᱣ ᱠᱮᱫᱟ? ᱪᱮᱫ ᱨᱮᱦᱚᱸ ᱵᱟᱝ᱾ ᱪᱮᱫ ᱨᱮᱦᱚᱸ ᱵᱟᱝ᱾ ᱥᱟᱣᱩᱱᱰ ᱠᱚ ᱛᱟᱦᱞᱮ ᱵᱮᱥ ᱜᱮ ᱥᱟᱰᱮ ᱞᱮᱱᱟ? ᱮᱱᱮᱡ ᱦᱚᱸ ᱴᱷᱤᱠ ᱯᱮ ᱞᱩᱠ ᱫᱟᱲᱮᱭᱟᱫᱟ ᱪᱮ ᱵᱟᱝ? ᱦᱚᱸ, ᱴᱷᱤᱠ ᱜᱮ ᱞᱩᱠ᱾ ᱴᱷᱤᱠ ᱯᱮ ᱞᱩᱠ ᱞᱮᱜᱼᱟ ᱛᱚ? ᱢᱟᱱᱮ ᱪᱮᱫ ᱦᱚᱸ ᱵᱟᱯᱮ ᱠᱚᱢ ᱞᱮᱱᱟ? ᱵᱟᱝ᱾ ᱟᱫᱚ ᱱᱮᱥ ᱱᱚᱜᱼᱚ ᱱᱚᱝᱠᱟ ᱛᱚᱵᱮ ᱯᱨᱟᱭᱤᱡᱽ ᱠᱚ ᱢᱟᱞᱮ ᱮᱢᱟ ᱯᱮ ᱠᱟᱱᱟ, ᱟᱨ ᱱᱮᱥ ᱠᱷᱚᱱ ᱜᱮᱞᱮ ᱱᱮᱣᱛᱟ ᱫᱚᱦᱚ ᱠᱮᱫ ᱯᱮᱭᱟ, ᱠᱟᱞᱚᱢ ᱦᱚᱸ ᱡᱮᱢᱚᱱ ᱱᱚᱝᱠᱟ ᱜᱮᱯᱮ ᱦᱤᱡᱩᱜᱼᱟ᱾ ᱦᱚᱸ, ᱱᱤᱦᱟᱹᱛ᱾ ᱥᱮᱴᱮᱨᱚᱜ ᱯᱮ, ᱦᱮᱸ ᱥᱮ? ᱵᱟᱥ, ᱴᱷᱤᱠ ᱜᱮᱭᱟ᱾ ᱦᱮᱸ ᱢᱟ᱾ ᱟᱹᱞᱤᱧᱟᱜ ᱧᱩᱛᱩᱢ ᱫᱚ ᱵᱟᱵᱟ ᱢᱩᱨᱢᱩ ᱟᱨ ᱟᱹᱛᱩ ᱫᱚ ᱡᱟᱹᱱᱩᱢ ᱜᱷᱩᱴᱩ᱾ ᱟᱞᱚᱵᱤᱱ ᱵᱚᱛᱚᱨᱚᱜᱼᱟ, ᱜᱚᱴᱟ ᱧᱤᱫᱟᱹ ᱵᱚᱱ ᱛᱟᱦᱮᱸ ᱠᱟᱱᱟ, ᱵᱟᱵᱚ ᱵᱚᱛᱚᱨ ᱞᱮᱱᱟ᱾ ᱱᱤᱛᱚᱝ ᱢᱟ ᱢᱟᱨᱥᱟᱞ ᱟᱠᱟᱱᱟ, ᱟᱨ ᱵᱤᱱ ᱵᱚᱛᱚᱨᱚᱜ ᱠᱟᱱᱟ᱾ ᱞᱟᱹᱭ ᱤᱫᱤ ᱜᱚᱫ ᱵᱤᱱ ᱯᱷᱟᱴ ᱯᱷᱟᱴ᱾ ᱟᱹᱞᱤᱧ ᱫᱚ ᱚᱲᱟᱜ ᱨᱮᱜᱮ ᱞᱤᱧ ᱛᱟᱦᱮᱱᱟ, ᱪᱮᱫ ᱦᱚᱸ ᱵᱟᱹᱞᱤᱧ ᱪᱤᱠᱟᱹᱭᱟ᱾ ᱟᱪᱪᱷᱟ, ᱟᱹᱰᱤ ᱱᱟᱯᱟᱭ ᱠᱟᱛᱷᱟ ᱠᱟᱱᱟ᱾ ᱟᱨ ᱡᱟᱹᱱᱩᱢ ᱜᱷᱩᱴᱩ ᱫᱚ ᱱᱟᱦᱟᱜ ᱡᱟᱶᱟᱭ ᱚᱲᱟᱜ ᱪᱮ ᱡᱟᱱᱟᱢ ᱚᱲᱟᱜ? ᱡᱟᱱᱟᱢ ᱚᱲᱟᱜ᱾ ᱡᱟᱱᱟᱢ ᱚᱲᱟᱜ᱾ ᱟᱨ ᱡᱟᱶᱟᱭ ᱚᱲᱟᱜ ᱫᱚ ᱮᱱᱠᱷᱟᱱ ᱫᱚ? ᱢᱟᱨᱟᱝ ᱠᱮᱱᱫᱨᱚ᱾ ᱟᱪᱪᱷᱟ, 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 ᱚᱱᱟ ᱫᱚ ᱟᱹᱰᱤ ᱱᱟᱯᱟᱭ ᱠᱟᱛᱷᱟ ᱠᱟᱱᱟ, ᱟᱹᱰᱤ ᱵᱮᱥ᱾ ᱟᱫᱚ ᱱᱚᱣᱟ ᱟᱠᱷᱲᱟ ᱨᱮ ᱡᱟᱣ ᱦᱚᱸᱵᱤᱱ ᱦᱮᱡ ᱵᱟᱲᱟ ᱟᱠᱟᱱᱟ ᱪᱮ ᱱᱚᱣᱟ ᱜᱮ ᱯᱨᱚᱛᱷᱚᱢ? ᱛᱚ ᱱᱚᱣᱟ ᱟᱠᱷᱲᱟ ᱨᱮ ᱱᱚᱜᱼᱚᱭ ᱜᱚᱴᱟ ᱧᱤᱫᱟᱹ ᱵᱚᱱ ᱮᱱᱮᱡ ᱠᱮᱜᱼᱟ, ᱪᱮᱫ ᱨᱮ ᱮᱴᱠᱮᱴᱚᱬᱮ ᱵᱤᱱ ᱵᱩᱡᱷᱟᱹᱣ ᱠᱮᱜᱼᱟ? ᱪᱮᱫ ᱦᱚᱸ ᱵᱟᱝ᱾ ᱫᱟᱜ ᱛᱮᱛᱟᱝ, ᱫᱟᱠᱟ ᱨᱮᱸᱜᱮᱡ, ᱠᱟᱹᱴᱩᱵ ᱠᱚ ᱵᱟᱹᱵᱤᱱ ᱠᱷᱚᱨᱚ ᱵᱟᱲᱟ ᱞᱮᱱᱟ? ᱩᱱᱟᱹᱜ ᱫᱷᱤᱨᱤ ᱫᱚ ᱛᱟᱦᱞᱮ᱾ ᱟᱹᱰᱤ ᱱᱟᱯᱟᱭ, ᱟᱹᱰᱤ ᱱᱟᱯᱟᱭ ᱠᱟᱛᱷᱟ᱾ ᱴᱷᱤᱠ, ᱟᱹᱵᱤᱱ ᱫᱚ ᱥᱮᱠᱮᱱᱰ, ᱦᱮᱸ? ᱴᱷᱤᱠ᱾ ᱱᱩᱠᱤᱱ ᱫᱚ ᱱᱟᱦᱟᱜ ᱛᱷᱟᱨᱰ, ᱟᱹᱛᱩ ᱫᱚ ᱱᱟᱦᱟᱜ ᱫᱩᱣᱟᱹᱨᱥᱤᱱᱤ᱾ ᱠᱩᱞᱤᱭᱮ ᱱᱟᱦᱟᱜ᱾ ᱚᱠᱟ ᱫᱩᱣᱟᱹᱨᱥᱤᱱᱤ? ᱵᱟᱠᱚ ᱵᱩᱡᱷᱟᱹᱣ ᱫᱟᱲᱮᱭᱟᱜ ᱠᱟᱱᱟ᱾ ᱫᱩᱣᱟᱹᱨᱥᱤᱱᱤ ᱢᱟ ᱫᱩᱣᱟᱹᱨᱥᱤᱱᱤ ᱜᱮ, ᱚᱠᱟ ᱫᱩᱣᱟᱹᱨᱥᱤᱱᱤ, ᱚᱠᱟ ᱥᱮᱫᱟᱜ? ᱡᱷᱟᱲᱠᱷᱚᱸᱰ ᱥᱮᱫᱟᱜ᱾ ᱡᱷᱟᱲᱠᱷᱚᱸᱰ ᱥᱮᱫᱟᱜ᱾ ᱟᱹᱰᱤ ᱥᱟᱺᱜᱤᱧ ᱵᱤᱱ ᱯᱟᱨᱚᱢ ᱦᱮᱡ ᱟᱠᱟᱱᱟ ᱮᱱᱠᱷᱟᱱ᱾ ᱧᱩᱛᱩᱢ ᱫᱚ ᱛᱟᱹᱵᱤᱱ ᱪᱮᱫ? ᱡᱟᱥᱢᱤ ᱢᱟᱨᱰᱤ᱾ ᱡᱟᱥᱢᱤ ᱢᱟᱨᱰᱤ᱾ ᱪᱮᱫ ᱵᱤᱱ ᱪᱤᱠᱟᱹᱭᱟ? ᱪᱮᱫ ᱦᱚᱸ ᱵᱟᱝᱟ᱾ ᱚᱞᱚᱜ ᱠᱟᱱᱟ ᱵᱤᱱ? ᱡᱟᱦᱟᱱᱟᱜ ᱡᱟᱦᱟᱱᱟᱜ ᱜᱮᱛᱚ ᱢᱤᱫᱴᱤᱡ ᱵᱤᱱ ᱞᱟᱹᱭᱟ, ᱜᱟᱹᱭᱤᱧ ᱜᱩᱯᱤ ᱠᱟᱱᱟ, ᱢᱮᱨᱚᱢᱤᱧ ᱜᱩᱯᱤ ᱠᱟᱱᱟ, ᱟᱨ ᱵᱟᱝᱠᱷᱟᱱ ᱫᱚᱧ ᱚᱞᱚᱜ ᱠᱟᱱᱟ᱾ ᱦᱚᱲ ᱠᱚᱠᱚ ᱵᱟᱲᱟᱭ ᱧᱚᱜᱟ ᱛᱚᱵᱮ ᱥᱮ ᱛᱚ᱾ ᱦᱳᱭ, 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 ᱵᱩᱡᱷᱟᱹᱣ ᱠᱮᱫᱟ᱾ ᱟᱪᱪᱷᱟ, ᱦᱳᱭ, ᱴᱷᱤᱠ᱾ ᱱᱚᱣᱟ ᱥᱤᱨᱯᱟᱹ ᱫᱚᱠᱤᱱ ᱪᱟᱞᱟ ᱢᱟᱴᱷᱩ ᱦᱟᱸᱥᱫᱟ᱾ ᱪᱤᱞᱤ ᱧᱩᱛᱩᱢ ᱟᱹᱵᱤᱱ, ᱟᱹᱵᱤᱱ ᱫᱚ? ᱥᱩᱢᱤ ᱢᱟᱨᱟᱱᱰᱤ᱾ ᱥᱩᱢᱤ ᱢᱟᱨᱟᱱᱰᱤ᱾ ᱟᱹᱛᱩ ᱫᱚ? ᱢᱟᱨᱟᱝ ᱠᱮᱱᱰᱚᱢ᱾ ᱪᱮᱫ ᱠᱚᱵᱤᱱ ᱪᱤᱠᱟᱹᱭᱮᱫᱼᱟ? PG first year. ᱚᱠᱟ ᱨᱮᱵᱤᱱ ᱠᱚᱨᱟᱣᱮᱫᱼᱟ? ᱵᱟᱨᱤᱯᱚᱫᱟ ᱤᱭᱩᱱᱤᱵᱷᱟᱨᱥᱤᱴᱤ᱾ ᱵᱟᱨᱤᱯᱚᱫᱟ ᱤᱭᱩᱱᱤᱵᱷᱟᱨᱥᱤᱴᱤ᱾ ᱟᱹᱰᱤ ᱵᱮᱥ ᱠᱟᱛᱷᱟ ᱠᱟᱱᱟ᱾ ᱜᱚᱴᱟ ᱯᱟᱲᱟ ᱥᱮᱫ ᱠᱷᱚᱱ ᱯᱨᱟᱭᱤᱡᱽ ᱵᱤᱱ ᱧᱟᱢᱮᱫᱼᱟ, ᱚᱱᱛᱮ ᱠᱷᱚᱱ ᱦᱚᱸ, ᱱᱚᱛᱮ ᱠᱷᱚᱱ ᱦᱚᱸ᱾ ᱵᱩᱡᱷᱟᱹᱣ ᱟᱹᱡᱩᱜ᱾ ᱛᱚ ᱱᱚᱣᱟ ᱟᱠᱷᱲᱟ ᱢᱟ ᱢᱟᱲᱟᱝ ᱵᱤᱱ ᱦᱮᱡ ᱵᱟᱲᱟ ᱟᱠᱟᱱᱟ ᱪᱮ ᱱᱚᱣᱟ ᱜᱮ ᱯᱨᱚᱛᱷᱚᱢ ᱫᱚ? ᱦᱮᱡ ᱵᱟᱲᱟ ᱟᱠᱟᱱᱟ᱾ ᱦᱮᱡ ᱵᱟᱲᱟ ᱟᱠᱟᱱᱟ ᱵᱤᱱ᱾ ᱡᱟᱦᱟᱸ ᱱᱚᱝᱠᱟ ᱜᱮ ᱨᱟᱹᱥᱠᱟᱹ ᱵᱤᱱ ᱵᱩᱡᱷᱟᱹᱣ ᱞᱮᱫᱟ ᱪᱮ ᱱᱤᱭᱟᱹ ᱫᱷᱟᱣ ᱜᱮ ᱡᱟᱹᱥᱛᱤ ᱫᱷᱟᱨᱟ ᱫᱚ? ᱱᱚᱰᱮ ᱮᱱᱮᱡ ᱫᱚ ᱛᱮᱦᱮᱧ ᱜᱮ ᱯᱷᱟᱥᱴ ᱞᱤᱧ ᱧᱮᱞᱮᱜᱼᱟ᱾ ᱚ, ᱱᱚᱣᱟ ᱜᱮ ᱱᱟᱜ ᱯᱷᱟᱥᱴ, ᱢᱟᱲᱟᱝ ᱵᱤᱱ ᱦᱮᱡ ᱵᱟᱲᱟ ᱟᱠᱟᱱ ᱜᱮᱭᱟ, ᱛᱚ ᱱᱚᱣᱟ ᱫᱚ ᱯᱷᱟᱥᱴ ᱵᱤᱱ ᱧᱮᱞᱮᱜᱼᱟ᱾ ᱟᱪᱪᱷᱟ, ᱦᱳ, ᱴᱷᱤᱠ ᱜᱮᱭᱟ᱾ ᱟᱫᱚ ᱱᱚᱜᱼᱚ ᱱᱚᱝᱠᱟ ᱟᱯᱮ ᱠᱚᱣᱟᱜ ᱜᱚᱲᱚ ᱥᱚᱯᱚᱦᱚᱫ ᱛᱮ ᱟᱞᱮ ᱦᱚᱸ ᱨᱟᱹᱥᱠᱟᱹ ᱞᱮ ᱵᱩᱡᱷᱟᱹᱣ ᱠᱮᱜᱼᱟ, ᱟᱯᱮ ᱦᱚᱸᱯᱮ ᱨᱟᱹᱥᱠᱟᱹ ᱠᱮᱜᱼᱟ, ᱟᱞᱮ ᱦᱚᱸᱞᱮ ᱨᱟᱹᱥᱠᱟᱹ ᱛᱚᱨᱟ ᱠᱮᱜᱼᱟ, ᱟᱨ ᱯᱨᱟᱭᱤᱡᱽ ᱠᱚᱦᱚᱸ ᱞᱮ ᱮᱢ ᱛᱚᱨᱟ ᱟᱯᱮ ᱠᱟᱱᱟ᱾ ᱟᱫᱚ ᱞᱮ ᱱᱮᱣᱛᱟᱭᱮᱫ ᱯᱮᱭᱟ, ᱠᱟᱞᱚᱢ ᱦᱚᱸ ᱡᱮᱢᱚᱱ ᱱᱚᱝᱠᱟ ᱜᱮ ᱦᱤᱡᱩᱜ ᱯᱮ ᱟᱨ ᱨᱟᱹᱥᱠᱟᱹ ᱦᱚᱪᱚ ᱞᱮᱯᱮ, ᱟᱯᱮ ᱦᱚᱸ ᱨᱟᱹᱥᱠᱟᱹᱭ ᱯᱮ᱾ ᱦᱤᱡᱩᱜ ᱟᱞᱮ᱾ ᱦᱤᱡᱩᱜ ᱯᱮ᱾ ᱵᱟᱥ, ᱱᱤᱭᱟᱹ ᱛᱮ᱾ ᱪᱤᱞᱤ ᱧᱩᱛᱩᱢ ᱟᱢᱟᱜ ᱟᱨ ᱚᱠᱟ ᱠᱷᱚᱱᱮᱢ ᱦᱮᱡ ᱟᱠᱟᱱᱟ? ᱤᱧᱟᱹᱜ ᱧᱩᱛᱩᱢ ᱫᱚ ᱨᱤᱛᱤᱠᱟ ᱦᱟᱸᱥᱫᱟ ᱟᱨ ᱨᱚᱰᱚ ᱯᱚᱴᱠᱟ ᱟᱹᱛᱩ ᱠᱷᱚᱱᱤᱧ ᱦᱮᱡ ᱟᱠᱟᱱᱟ᱾ ᱪᱮᱫ ᱮᱢ ᱪᱤᱠᱟᱹᱭᱟ? ᱯᱟᱲᱦᱟᱜ ᱠᱟᱹᱱᱟᱹᱧ +2 ᱯᱷᱟᱥᱴ ᱤᱭᱟᱨ ᱟᱨᱴᱥ᱾ +2 ᱯᱷᱟᱥᱴ ᱤᱭᱟᱨ ᱟᱨᱴᱥ, ᱚᱠᱟ ᱨᱮᱪᱚ? ᱡᱷᱚᱨᱟᱰᱤ᱾ ᱟᱹᱰᱤ ᱱᱟᱯᱟᱭ ᱠᱟᱛᱷᱟ ᱠᱟᱱᱟ᱾ ᱱᱚᱣᱟ ᱟᱠᱷᱲᱟ ᱠᱚᱫᱚ ᱡᱟᱦᱟᱸᱢ ᱦᱮᱡ ᱵᱟᱲᱟ ᱟᱠᱟᱱᱟ ᱪᱮ ᱱᱤᱭᱟᱹ ᱫᱷᱟᱣ ᱜᱮ ᱯᱨᱚᱛᱷᱚᱢ? ᱱᱤᱭᱟᱹ ᱫᱷᱟᱣ ᱜᱮ ᱯᱨᱚᱛᱷᱚᱢ᱾ ᱚᱠᱟ ᱞᱮᱠᱟᱢ ᱵᱩᱡᱷᱟᱹᱣ ᱠᱮᱜᱼᱟ? ᱨᱟᱹᱥᱠᱟᱹ ᱜᱮᱢ ᱵᱩᱡᱷᱟᱹᱣ ᱠᱮᱜᱼᱟ? ᱟᱪᱪᱷᱟ, ᱦᱳᱭ᱾ ᱴᱷᱤᱠ ᱜᱮᱭᱟ, ᱴᱷᱤᱠ᱾ ᱟᱹᱵᱤᱱ ᱫᱚ ᱪᱤᱞᱤ ᱧᱩᱛᱩᱢ ᱟᱹᱵᱤᱱ ᱟᱨ ᱚᱠᱟ ᱠᱷᱚᱱ ᱵᱤᱱ ᱦᱮᱡ ᱟᱠᱟᱱᱟ ᱟᱨ ᱪᱮᱫ ᱵᱤᱱ ᱪᱤᱠᱟᱹᱭᱟ? ᱟᱹᱞᱤᱧᱟᱜ ᱧᱩᱛᱩᱢ ᱫᱚ ᱥᱳᱱᱟᱞᱤ ᱦᱟᱸᱥᱫᱟ, ᱟᱹᱛᱩ ᱛᱟᱹᱞᱤᱧ ᱨᱤᱡᱟᱹᱜᱚᱰᱟ, ᱟᱨ ᱟᱹᱞᱤᱧ ᱫᱚ ᱤᱱᱴᱟᱨ ᱠᱚᱢᱯᱞᱤᱴ ᱠᱟᱛᱮ ᱠᱚᱢᱯᱤᱭᱩᱴᱟᱨᱮᱜᱼᱟ ᱞᱤᱧ᱾ ᱠᱚᱢᱯᱤᱭᱩᱴᱟᱨ, ᱟᱹᱰᱤ ᱵᱮᱥ ᱠᱟᱛᱷᱟ ᱠᱟᱱᱟ, ᱟᱹᱰᱤ ᱱᱟᱯᱟᱭ᱾ ᱟᱪᱪᱷᱟ, ᱱᱚᱣᱟ ᱟᱠᱷᱲᱟ ᱫᱚ ᱡᱟᱣ ᱦᱚᱸᱵᱤᱱ ᱦᱮᱡ ᱵᱟᱲᱟ ᱟᱠᱟᱱᱟ ᱪᱮ ᱱᱚᱣᱟ ᱜᱮ ᱯᱨᱚᱛᱷᱚᱢ ᱫᱚ? ᱥᱮᱠᱮᱱᱰ ᱴᱟᱭᱤᱢ ᱠᱟᱱᱟ᱾ ᱱᱚᱣᱟ ᱫᱚ ᱥᱮᱠᱮᱱᱰ ᱴᱟᱭᱤᱢ ᱠᱟᱱᱟ᱾ ᱡᱟᱣ ᱵᱤᱱ ᱦᱮᱡ ᱵᱟᱲᱟ ᱟᱠᱟᱱ ᱜᱮᱭᱟ? ᱦᱳᱭ, ᱤᱱᱟᱹ ᱵᱚᱛᱚᱨ ᱞᱤᱧ ᱦᱮᱡ ᱞᱮᱱᱟ᱾ ᱡᱟᱦᱳ ᱨᱟᱹᱥᱠᱟᱹ ᱵᱤᱱ ᱧᱟᱢ ᱟᱠᱟᱫ ᱛᱚᱵᱮ ᱢᱟᱹᱞᱤᱠ ᱰᱚᱸᱜᱽ ᱨᱮᱱᱟᱝ ᱫᱚ ᱵᱟᱝ? ᱦᱳᱭ᱾ ᱴᱷᱤᱠ, ᱛᱮᱦᱮᱧ ᱠᱷᱚᱱ ᱜᱮᱞᱮ ᱱᱮᱣᱛᱟᱭᱮᱫ ᱯᱮᱭᱟ, ᱠᱟᱞᱚᱢ ᱦᱚᱸ ᱡᱮᱢᱚᱱ ᱱᱚᱝᱠᱟ ᱜᱮ ᱦᱤᱡᱩᱜ ᱯᱮ, ᱨᱟᱹᱥᱠᱟᱹ ᱦᱚᱪᱚ ᱞᱮᱯᱮ, ᱟᱨ ᱟᱯᱮ ᱦᱚᱸ ᱨᱟᱹᱥᱠᱟᱹᱭ ᱯᱮ᱾ ᱦᱳᱭ᱾ ᱴᱷᱤᱠ, ᱴᱷᱤᱠ ᱜᱮᱭᱟ ᱛᱚᱵᱮ, ᱦᱮᱸ? ᱟᱨ ᱟᱹᱛᱩ ᱧᱩᱛᱩᱢ ᱟᱨ ᱪᱮᱫ ᱵᱤᱱ ᱪᱤᱠᱟᱹᱭᱟ? ᱤᱧᱟᱹᱜ ᱧᱩᱛᱩᱢ ᱫᱚ ᱢᱟᱞᱚᱛᱤ ᱢᱩᱨᱢᱩ ᱟᱨ ᱟᱹᱛᱩ ᱛᱤᱧ ᱫᱚ ᱜᱤᱫᱤᱜᱷᱟᱴᱤ᱾ ᱪᱮᱫ ᱵᱤᱱ ᱪᱤᱠᱟᱹᱭᱟ? ᱪᱟᱹᱥᱤ ᱠᱟᱱᱟᱞᱮ᱾ ᱟᱪᱪᱷᱟ, ᱟᱪᱪᱷᱟ, ᱚᱱᱟ ᱦᱚᱸ ᱟᱹᱰᱤ ᱵᱮᱥ ᱠᱟᱛᱷᱟ ᱠᱟᱱ ᱜᱮᱭᱟ᱾ ᱵᱩᱡᱷᱟᱹᱣ, ᱵᱩᱡᱷᱟᱹᱣ᱾ ᱟᱪᱪᱷᱟ, ᱱᱚᱣᱟ ᱟᱠᱷᱲᱟ ᱫᱚ ᱟᱹᱵᱤᱱ ᱡᱟᱣ ᱦᱚᱸᱵᱤᱱ ᱦᱮᱡ ᱵᱟᱲᱟ ᱟᱠᱟᱱᱟ ᱪᱮ ᱱᱚᱣᱟ ᱜᱮ ᱯᱨᱚᱛᱷᱚᱢ ᱫᱚ? ᱡᱟᱣ ᱞᱤᱧ ᱦᱮᱡ ᱵᱟᱲᱟ ᱟᱠᱟᱱᱟ᱾ ᱡᱟᱣ ᱵᱟᱲᱟ ᱵᱤᱱ ᱦᱮᱡ ᱵᱟᱲᱟ, ᱨᱟᱹᱥᱠᱟᱹ ᱫᱚᱵᱤᱱ ᱧᱟᱢ ᱟᱠᱟᱫ ᱛᱚᱵᱮ ᱟᱹᱵᱤᱱ ᱦᱚᱸ? ᱚᱱᱟ ᱪᱤᱠᱟᱹ ᱵᱤᱱ ᱦᱤᱡᱩᱜ ᱠᱟᱱ ᱜᱮᱭᱟ ᱵᱟᱪᱮ? ᱠᱟᱞᱚᱢ ᱦᱚᱸ ᱦᱤᱡᱩᱜ ᱵᱤᱱ ᱜᱮ᱾ ᱦᱤᱡᱩᱜ ᱜᱮᱭᱟ ᱵᱤᱱ ᱛᱚ? ᱦᱟᱛᱟᱲᱤ ᱧᱚᱜ, ᱦᱟᱛ, ᱛᱤ ᱠᱟᱹᱴᱤᱡ ᱛᱷᱟᱭᱚ ᱧᱚᱜ ᱢᱟ ᱛᱟᱵᱚ, ᱛᱤ ᱛᱷᱟᱭᱚ ᱧᱚᱜ ᱢᱟ ᱠᱟᱹᱴᱤᱡ᱾ ᱛᱤ ᱛᱷᱟᱭᱚ ᱮᱱᱟ ᱨᱟᱹᱥᱠᱟᱹ ᱫᱷᱟᱨᱟ ᱵᱩᱡᱷᱟᱹᱜᱼᱟ᱾ ᱯᱟᱹᱨᱟᱹᱣ ᱦᱟᱸᱥᱫᱟ, ᱯᱟᱹᱨᱟᱹᱣ ᱦᱟᱸᱥᱫᱟ, ᱟᱹᱵᱤᱱ ᱢᱮᱱᱟᱜ ᱵᱤᱱ ᱠᱷᱟᱱ ᱱᱚᱣᱟ ᱥᱟᱢᱱᱟ ᱵᱤᱱ ᱦᱮᱡ ᱧᱚᱜᱚᱜᱼᱟ᱾ ᱢᱤᱫ ᱰᱚᱸᱰᱮᱠ ᱦᱟᱯᱮ, ᱦᱮᱸ? ᱪᱤᱞᱤ ᱧᱩᱛᱩᱢ ᱟᱹᱵᱤᱱᱟ, ᱚᱠᱟ ᱠᱷᱚᱱ ᱵᱤᱱ ᱦᱮᱡ ᱟᱠᱟᱱᱟ ᱟᱨ ᱪᱮᱫ ᱵᱤᱱ ᱪᱤᱠᱟᱹᱭᱟ? ᱟᱹᱞᱤᱧᱟᱜ ᱧᱩᱛᱩᱢ ᱫᱚ ᱥᱩᱪᱤᱛᱟ ᱵᱟᱥᱠᱮ᱾ ᱟᱹᱞᱤᱧ ᱫᱚ ᱡᱳᱥᱯᱩᱨ ᱠᱷᱚᱱ ᱞᱤᱧ ᱦᱮᱡ ᱟᱠᱟᱱᱟ᱾ ᱟᱨ ᱟᱹᱞᱤᱧ ᱫᱚ ᱯᱷᱟᱨᱢᱟᱥᱤᱥᱴ ᱞᱤᱧ ᱯᱟᱲᱦᱟᱣ ᱠᱚᱢᱯᱞᱤᱴ ᱟᱠᱟᱫᱟ᱾ ᱯᱷᱟᱨᱢᱟᱥᱤ ᱵᱤᱱ ᱠᱚᱢᱯᱞᱤᱴ ᱟᱠᱟᱫᱟ᱾ ᱟᱫᱚ ᱠᱚᱢᱯᱞᱤᱴ ᱠᱟᱛᱮ ᱫᱚ ᱚᱲᱟᱜ ᱨᱮᱜᱮ ᱢᱮᱱᱟᱜ ᱵᱤᱱᱟ ᱪᱮ ᱚᱠᱟ ᱠᱚᱨᱮ ᱵᱤᱱ ᱡᱚᱵ ᱮᱫᱟ? ᱚᱲᱟᱜ ᱨᱮᱜᱮ ᱢᱮᱱᱟᱜ ᱞᱤᱧᱟ᱾ ᱚᱲᱟᱜ ᱨᱮᱜᱮ ᱢᱮᱱᱟᱜ ᱵᱤᱱᱟ᱾ ᱵᱮᱥ ᱠᱟᱛᱷᱟ ᱠᱟᱱᱟ᱾ ᱟᱪᱪᱷᱟ, ᱱᱚᱣᱟ ᱟᱠᱷᱲᱟ ᱫᱚ ᱟᱹᱵᱤᱱ ᱫᱚ ᱡᱟᱣ ᱦᱚᱸᱵᱤᱱ ᱦᱮᱡ ᱵᱟᱲᱟ ᱟᱠᱟᱱᱟ, ᱱᱚᱣᱟ ᱜᱮ ᱯᱨᱚᱛᱷᱚᱢ ᱠᱟᱱᱟ? ᱡᱟᱣ ᱦᱚᱸᱵᱤᱱ ᱦᱮᱡ ᱵᱟᱲᱟ ᱟᱠᱟᱱ ᱜᱮᱭᱟ᱾ ᱨᱟᱹᱥᱠᱟᱹ ᱜᱮᱵᱤᱱ ᱵᱩᱡᱷᱟᱹᱣ ᱟᱠᱟᱫ ᱛᱟᱦᱮᱱᱟ ᱟᱹᱵᱤᱱ ᱦᱚᱸ ᱵᱟᱪᱮ? ᱟᱫᱚ ᱱᱚᱜᱼᱚ ᱱᱚᱝᱠᱟ, ᱱᱚᱜᱼᱚᱭ ᱵᱤᱱ ᱦᱤᱡᱩᱜ ᱠᱟᱱ ᱜᱮᱭᱟ ᱡᱟᱣ ᱥᱮᱨᱢᱟ ᱜᱮ᱾ ᱟᱫᱚ ᱱᱮᱥ ᱦᱚᱸᱞᱮ ᱱᱮᱣᱛᱟᱭᱮᱫ ᱵᱤᱱᱟ, ᱛᱮᱦᱮᱧ ᱜᱮᱞᱮ ᱱᱮᱣᱛᱟᱭᱮᱫ ᱵᱤᱱᱟ, ᱠᱟᱞᱚᱢ ᱦᱚᱸ ᱱᱚᱝᱠᱟ ᱜᱮ ᱦᱤᱡᱩᱜ ᱯᱮ᱾ ᱟᱨ ᱱᱚᱜᱼᱚ ᱱᱚᱝᱠᱟ ᱯᱨᱟᱭᱤᱡᱽ ᱠᱚᱞᱮ ᱫᱚᱦᱚ ᱠᱟᱜ ᱠᱟᱱᱟ, ᱯᱨᱟᱭᱤᱡᱽ ᱠᱚ ᱤᱫᱤ ᱠᱟᱛᱮ᱾ ᱦᱩᱭᱱᱟ? ᱯᱨᱚᱫᱷᱟᱱ ᱦᱟᱸᱥᱫᱟ᱾ ᱪᱤᱞᱤ ᱧᱩᱛᱩᱢ ᱟᱹᱵᱤᱱ? ᱚᱠᱟ ᱠᱷᱚᱱ ᱵᱤᱱ ᱦᱮᱡ ᱟᱠᱟᱱᱟ ᱟᱨ ᱪᱮᱫ ᱵᱤᱱ ᱪᱤᱠᱟᱹᱭᱟ? ᱟᱹᱞᱤᱧᱟᱜ ᱧᱩᱛᱩᱢ ᱫᱚ ᱵᱟᱵᱤᱱᱟ ᱴᱩᱰᱩ ᱟᱨ ᱡᱟᱶᱟᱭ ᱚᱲᱟᱜ ᱫᱚ ᱵᱚᱱᱠᱩᱴᱷᱤ ᱟᱨ ᱵᱟᱵᱟ ᱛᱟᱠᱚ ᱚᱲᱟᱜ ᱫᱚ ᱯᱚᱱᱰᱤᱭᱟ, ᱦᱟᱣᱩᱥ ᱣᱟᱭᱤᱯ ᱠᱟᱱᱟᱞᱤᱧ᱾ ᱦᱟᱣᱩᱥ ᱣᱟᱭᱤᱯ᱾ ᱚᱱᱮ ᱪᱚᱝ, ᱚᱱᱟ ᱦᱚᱸᱛᱚ ᱠᱟᱹᱢᱤ ᱠᱟᱱ ᱜᱮᱭᱟ᱾ ᱟᱪᱪᱷᱟ, ᱡᱟᱣ ᱦᱚᱸ ᱱᱚᱝᱠᱟ ᱵᱤᱱ ᱦᱮᱡ ᱵᱟᱲᱟ ᱟᱠᱟᱱᱟ ᱱᱚᱣᱟ ᱟᱠᱷᱲᱟ? First time. First time ᱵᱤᱱ ᱦᱮᱡ ᱟᱠᱟᱱᱟ᱾ ᱚᱱᱟ ᱪᱮᱠᱟ ᱵᱷᱩᱢᱤᱠᱚᱢᱯᱚ ᱞᱮᱠᱟ ᱵᱤᱱ ᱞᱩᱦᱩᱠ ᱠᱮᱜᱼᱟ ᱵᱟᱝ ᱪᱮ? ᱦᱮᱸ? ᱱᱮᱥᱮᱢ ᱦᱮᱡ ᱟᱠᱟᱱᱟ᱾ ᱦᱳᱭ, ᱟᱪᱪᱷᱟ, ᱦᱳᱭ, ᱴᱷᱤᱠ ᱜᱮᱭᱟ᱾ ᱱᱮᱥ ᱵᱤᱱ ᱚᱱᱟ ᱯᱨᱚᱛᱷᱚᱢ ᱵᱤᱱ ᱦᱮᱡ ᱟᱠᱟᱱᱟ ᱛᱚ, ᱚᱱᱟᱛᱮ ᱯᱟᱞᱮᱱ ᱩᱱᱟᱹᱜ ᱵᱤᱱ ᱞᱮᱵᱮᱫ ᱦᱚᱴᱚ ᱠᱟᱫᱟ ᱵᱟᱝ ᱡᱮ ᱟᱞᱮ ᱟᱠᱷᱲᱟ ᱫᱚ᱾ ᱡᱟᱦᱳ ᱵᱤᱱ ᱮᱱᱮᱡ ᱠᱮᱜᱼᱟ ᱱᱚᱰᱮ᱾ ᱨᱟᱹᱥᱠᱟᱹ ᱵᱤᱱ ᱵᱩᱡᱷᱟᱹᱣ ᱞᱮᱜᱼᱟ ᱪᱮ ᱵᱟᱝ? ᱨᱟᱹᱥᱠᱟᱹ ᱫᱚ ᱵᱩᱡᱷᱟᱹᱣ ᱜᱮᱭᱟ, ᱨᱟᱹᱥᱠᱟᱹ ᱛᱮ ᱜᱚᱴᱟ ᱧᱤᱫᱟᱹ ᱮᱱᱮᱡ ᱦᱩᱭᱱᱟ᱾ ᱦᱚᱸ᱾ ᱟᱨ ᱡᱟᱸᱜᱟ ᱦᱟᱹᱥᱩ ᱠᱚ ᱦᱩᱭᱩᱜ᱾ ᱡᱟᱸᱜᱟ ᱦᱟᱹᱥᱩ ᱠᱚ ᱦᱩᱭᱩᱜ ᱠᱟᱱ ᱜᱮᱭᱟ᱾ ᱚᱱᱟ ᱦᱩᱭᱩᱜ ᱜᱮᱭᱟ, ᱚᱱᱟ ᱨᱟᱹᱜᱤ ᱛᱮ ᱯᱷᱟᱸᱫᱟ ᱫᱚ᱾ ᱨᱟᱹᱜᱤ ᱛᱮ ᱯᱷᱟᱸᱫᱟ ᱫᱚ ᱦᱟᱹᱥᱩ ᱵᱟᱠᱷᱟᱱ ᱫᱚ᱾ ᱦᱚᱸ, ᱦᱚᱸ, ᱴᱷᱤᱠ ᱜᱮᱭᱟ, ᱴᱷᱤᱠ ᱜᱮᱭᱟ᱾ ᱟᱫᱚ ᱱᱚᱜᱼᱚ ᱱᱚᱝᱠᱟ ᱱᱤᱭᱟᱹ ᱫᱷᱟᱣ ᱯᱨᱚᱛᱷᱚᱢ ᱵᱤᱱ ᱦᱮᱡ ᱟᱠᱟᱱᱟ ᱵᱤᱱ ᱢᱮᱱᱮᱫᱼᱟ, ᱛᱚ ᱛᱮᱦᱮᱧ ᱠᱷᱚᱱ ᱜᱮᱞᱮ ᱱᱮᱣᱛᱟ ᱠᱮᱫ ᱵᱤᱱᱟ ᱟᱹᱵᱤᱱ ᱦᱚᱸ᱾ ᱠᱟᱞᱚᱢ ᱦᱚᱸ ᱡᱮᱢᱚᱱ ᱱᱚᱝᱠᱟ ᱜᱮ ᱦᱤᱡᱩᱜ ᱵᱤᱱ, ᱵᱷᱩᱢᱤᱠᱚᱢᱯᱚ ᱞᱮᱠᱟ ᱮᱱᱮᱡ ᱦᱚᱴᱚ ᱧᱚᱜ ᱠᱟᱜ ᱵᱤᱱ, ᱫᱷᱩᱲᱤ ᱠᱚ ᱚᱴᱟᱝ ᱧᱚᱜ ᱵᱤᱱ᱾ ᱦᱤᱡᱩᱜ ᱟᱹᱵᱤᱱ ᱪᱮ ᱵᱟᱝ? ᱥᱤᱭᱳᱨ᱾ ᱥᱤᱭᱳᱨ ᱜᱮᱭᱟ ᱛᱚ? ᱴᱷᱤᱠ ᱜᱮᱭᱟ, ᱠᱟᱞᱚᱢ ᱦᱚᱸ ᱱᱚᱝᱠᱟ ᱜᱮ ᱦᱤᱡᱩᱜ ᱵᱤᱱ, ᱨᱟᱹᱥᱠᱟᱹ ᱦᱚᱪᱚ ᱞᱮᱵᱤᱱ, ᱟᱹᱵᱤᱱ ᱦᱚᱸ ᱨᱟᱹᱥᱠᱟᱹᱭ ᱵᱤᱱ, ᱯᱨᱟᱭᱤᱡᱽ ᱦᱚᱸ ᱤᱫᱤ ᱛᱚᱨᱟᱭ ᱵᱤᱱ᱾ ᱴᱷᱤᱠ ᱜᱮᱭᱟ᱾ ᱨᱟᱹᱥᱠᱟᱹ ᱛᱮ, ᱨᱟᱹᱥᱠᱟᱹ ᱛᱮ ᱛᱷᱟᱭᱚ ᱧᱚᱜ ᱢᱮ ᱛᱟᱵᱚᱱ᱾ ᱟᱹᱰᱤ ᱫᱩᱨᱥᱩ ᱯᱮ ᱛᱤᱸᱜᱩ ᱟᱠᱟᱱ ᱫᱚ᱾ ᱪᱤᱞᱤ ᱧᱩᱛᱩᱢ ᱟᱢᱟᱜ? ᱚᱠᱟ ᱠᱷᱚᱱᱮᱢ ᱦᱮᱡ ᱟᱠᱟᱱᱟ? ᱧᱩᱛᱩᱢ ᱫᱚ ᱥᱤᱢᱟ ᱦᱟᱸᱥᱫᱟ ᱟᱨ ᱟᱹᱛᱩ ᱛᱟᱞᱮ ᱫᱚ ᱢᱟᱨᱟᱝ ᱠᱷᱩᱢᱟᱹ᱾ ᱪᱮᱫ ᱮᱢ ᱪᱤᱠᱟᱹᱭᱟ? ᱚᱞᱚᱜ ᱠᱟᱹᱱᱟᱹᱧ᱾ ᱛᱤᱱᱟᱹᱜ ᱠᱞᱟᱥ ᱨᱮᱪᱚ? 9 ᱠᱞᱟᱥ ᱨᱮ᱾ ᱛᱤᱱᱟᱹᱜ ᱠᱞᱟᱥ ᱨᱮᱪᱚ? 9 ᱠᱞᱟᱥ ᱨᱮ᱾ ᱟᱹᱵᱤᱱ ᱦᱚᱸ ᱥᱚᱢᱚᱭ ᱵᱤᱱ ᱧᱟᱢ ᱜᱚᱫ ᱠᱮᱭᱟ ᱵᱟᱝ? ᱚ, ᱴᱷᱤᱠ ᱜᱮᱭᱟ᱾ ᱫᱚ ᱵᱟᱝ, ᱟᱹᱞᱤᱧ ᱞᱤᱧ ᱢᱮᱱᱟ, ᱱᱚᱣᱟ ᱟᱠᱷᱲᱟ ᱫᱚ ᱡᱟᱣ ᱵᱤᱱ ᱦᱮᱡ ᱵᱟᱲᱟ ᱟᱠᱟᱱᱟ ᱪᱮ ᱱᱚᱣᱟ ᱜᱮ ᱯᱨᱚᱛᱷᱚᱢ, ᱯᱷᱟᱥᱴ ᱴᱟᱭᱤᱢ? ᱦᱮᱡ ᱵᱟᱲᱟ ᱟᱠᱟᱱᱟ ᱵᱤᱱ? ᱨᱟᱹᱥᱠᱟᱹ ᱫᱚᱵᱤᱱ ᱧᱟᱢ ᱟᱠᱟᱫ ᱮᱱᱠᱷᱟᱱ ᱫᱚ? ᱚ ᱦᱚᱸ, ᱦᱳᱭ, ᱢᱟ ᱟᱹᱰᱤ ᱵᱮᱥ ᱠᱟᱛᱷᱟ ᱠᱟᱱᱟ᱾ ᱟᱹᱛᱩ ᱛᱟᱹᱵᱤᱱ ᱚᱠᱟᱨᱮ ᱟᱨ ᱪᱮᱫ ᱵᱤᱱ ᱪᱤᱠᱟᱹᱭᱟ? ᱤᱧᱟᱹᱜ ᱧᱩᱛᱩᱢ ᱫᱚ ᱦᱩᱭᱩᱜ ᱠᱟᱱᱟ ᱯᱷᱟᱭᱱᱮᱞ ᱤᱭᱟᱨ᱾ ᱯᱞᱟᱥ 3 ᱯᱷᱟᱭᱱᱮᱞ ᱤᱭᱟᱨ᱾ ᱟᱹᱰᱤ ᱵᱮᱥ ᱠᱟᱛᱷᱟ ᱠᱟᱱᱟ, ᱟᱹᱰᱤ ᱥᱟᱺᱜᱤᱧ ᱠᱷᱚᱱ ᱵᱤᱱ ᱦᱮᱡ ᱟᱠᱟᱱᱟ ᱵᱟᱝ? ᱦᱳᱭ᱾ ᱦᱳᱭ᱾ ᱟᱫᱚ ᱪᱮᱫ ᱞᱤᱧ ᱢᱮᱱᱟ, ᱱᱚᱣᱟ ᱟᱠᱷᱲᱟ ᱫᱚ ᱢᱟᱲᱟᱝ ᱵᱤᱱ ᱦᱮᱡ ᱵᱟᱲᱟ ᱟᱠᱟᱱᱟ ᱪᱮ ᱵᱟᱝ? ᱵᱟᱝ ᱜᱮ, ᱱᱚᱣᱟ ᱜᱮ ᱯᱷᱟᱥᱴ ᱴᱟᱭᱤᱢ᱾ ᱱᱚᱣᱟ ᱜᱮ ᱯᱷᱟᱥᱴ ᱴᱟᱭᱤᱢ᱾ ᱟᱹᱰᱤ ᱵᱮᱥ ᱠᱟᱛᱷᱟ ᱠᱟᱱᱟ᱾ ᱱᱚᱣᱟ ᱟᱠᱷᱲᱟ ᱨᱮᱵᱤᱱ ᱮᱱᱮᱡ ᱠᱮᱜᱼᱟ ᱜᱚᱴᱟ ᱧᱤᱫᱟᱹ, ᱟᱹᱵᱤᱱ ᱚᱠᱟ ᱞᱮᱠᱟ ᱵᱤᱱ ᱵᱩᱡᱷᱟᱹᱣ ᱠᱮᱜᱼᱟ? ᱟᱹᱰᱤ ᱱᱟᱯᱟᱭ᱾ ᱱᱟᱯᱟᱭ ᱵᱤᱱ ᱵᱩᱡᱷᱟᱹᱣ ᱠᱮᱜᱼᱟ? ᱟᱫᱚ ᱟᱞᱮ ᱪᱮᱫ ᱞᱮ ᱢᱮᱱᱟ, ᱚᱠᱚᱭ ᱦᱚᱸ ᱮᱴᱠᱮᱴᱚᱬᱮ ᱢᱟ ᱪᱮᱫ ᱦᱚᱸ ᱵᱟᱯᱮ ᱞᱟᱹᱭᱟ, ᱟᱫᱚ ᱞᱮ ᱚᱱᱟ ᱛᱮᱠᱟᱞᱮ ᱱᱮᱣᱛᱟ ᱫᱚᱦᱚ ᱠᱟᱯᱮ ᱠᱟᱱᱟ᱾ ᱠᱟᱞᱚᱢ ᱦᱚᱸ ᱱᱚᱝᱠᱟ ᱜᱮ ᱦᱤᱡᱩᱜ ᱯᱮ, ᱨᱟᱹᱥᱠᱟᱹ ᱦᱚᱪᱚ ᱞᱮᱯᱮ, ᱟᱨ ᱟᱯᱮ ᱦᱚᱸ ᱨᱟᱹᱥᱠᱟᱹ ᱯᱮ, ᱯᱨᱟᱭᱤᱡᱽ ᱠᱚ ᱤᱫᱤ ᱛᱚᱨᱟᱭ ᱯᱮ᱾ ᱦᱤᱡᱩᱜ ᱟᱯᱮ ᱪᱮ ᱵᱟᱝ? ᱵᱟᱥ᱾ ᱛᱷᱟᱭᱚ ᱢᱮ ᱛᱚ᱾ ᱛᱷᱟᱭᱚ ᱢᱟ᱾ ᱟᱹᱛᱩ ᱫᱚ ᱚᱠᱟ ᱫᱩᱣᱟᱹᱨᱥᱤᱱᱤ? ᱡᱷᱟᱲᱠᱷᱚᱸᱰ᱾ ᱡᱷᱟᱲᱠᱷᱚᱸᱰ ᱫᱩᱣᱟᱹᱨᱥᱤᱱᱤ᱾ ᱟᱹᱰᱤ ᱥᱟᱺᱜᱤᱧ ᱮᱢ ᱯᱟᱨᱚᱢ ᱦᱮᱡ ᱟᱠᱟᱱᱟ ᱵᱟᱝ? ᱡᱷᱚᱨᱟᱰᱤ ᱥᱩᱨ, ᱳᱰᱤᱥᱟ ᱵᱟᱡᱟᱨ᱾ ᱟᱪᱪᱷᱟ, ᱦᱳᱭ᱾ ᱟᱫᱚ ᱪᱮᱫ ᱤᱧ ᱢᱮᱱᱟ, ᱪᱮᱫ ᱠᱚᱢ ᱪᱤᱠᱟᱹ ᱵᱟᱲᱟᱭᱟ ᱟᱢ ᱫᱚ? 6 ᱠᱞᱟᱥ ᱨᱤᱧ ᱚᱞᱚᱜ ᱠᱟᱱᱟ᱾ 6 ᱠᱞᱟᱥ ᱨᱮᱢ ᱚᱞᱚᱜ ᱠᱟᱱᱟ? ᱟᱨ ᱩᱱᱟᱹᱜ ᱢᱟᱨᱟᱝ ᱯᱨᱟᱭᱤᱡᱽ ᱞᱮ ᱮᱢᱟᱫ ᱢᱮᱭᱟ, ᱤᱫᱤ ᱫᱟᱲᱮᱭᱟᱜ ᱟᱢ? ᱦᱳᱭ, ᱢᱟᱠᱷᱟᱱ ᱴᱨᱟᱠᱴᱚᱨ ᱠᱟᱛᱮ ᱨᱮᱦᱚᱸ ᱞᱮ ᱵᱷᱮᱡᱟ ᱢᱮ ᱜᱮᱭᱟ᱾ ᱦᱮᱡ ᱟᱠᱟᱱᱟᱢ ᱱᱟᱦᱟᱜ, ᱵᱟᱢ ᱛᱟᱦᱮᱱᱟ, ᱛᱟᱦᱮᱸ ᱫᱚ ᱨᱩᱣᱟᱹᱲ ᱜᱮᱭᱟᱢ᱾ ᱟᱪᱪᱷᱟ, ᱦᱳ, ᱴᱷᱤᱠ ᱜᱮᱭᱟ᱾ ᱟᱨ ᱢᱟᱲᱟᱝ ᱠᱚᱢ ᱦᱮᱡ ᱵᱟᱲᱟ ᱟᱠᱟᱱᱟ ᱪᱮ ᱵᱟᱝ? ᱦᱮᱡ ᱞᱮᱱᱟᱢ ᱛᱚ? ᱚᱱᱟ ᱠᱚᱫᱚᱢ ᱧᱮᱞ ᱞᱮᱜᱼᱟ ᱛᱟᱦᱮᱸᱫ? ᱱᱚᱰᱮ ᱜᱮ ᱦᱟᱨᱟ ᱠᱟᱛᱮ᱾ ᱚᱱᱟ ᱡᱚᱡᱚ ᱵᱩᱞᱟᱹ ᱫᱚ ᱵᱟᱢ ᱴᱷᱤᱠᱟᱹ ᱞᱮᱜᱼᱟ ᱯᱟᱞᱮᱱ? ᱦᱟᱨᱟ ᱫᱚᱢ ᱦᱟᱨᱟ ᱠᱚᱜ ᱜᱮᱭᱟ᱾ Anjali Beat.